ᱮᱭ᱾ ᱦᱩᱰᱤᱧ ᱦᱟᱹᱛᱤ ᱠᱟᱱᱟᱭ ᱥᱮ? ᱦᱟᱹᱱᱤ ᱧᱮᱞᱮ, ᱟᱭ, ᱟᱭ᱾ ᱮᱵᱟᱨᱮ, ᱮᱵᱟᱨᱮ, ᱮᱵᱟᱨᱮ᱾ ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱠᱟᱱᱟ ᱟᱞᱮ ᱟᱹᱛᱩ, ᱢᱟᱱᱮ ᱟᱞᱮ ᱚᱲᱟᱜ ᱥᱩᱨ ᱠᱷᱚᱱ᱾ ᱛᱚ ᱛᱮᱦᱮᱧ ᱫᱚᱞᱮ ᱪᱟᱞᱟᱜ ᱠᱟᱱᱟ ᱫᱟᱞᱢᱟ ᱥᱮᱱ ᱫᱟᱬᱟᱱ᱾ ᱤᱧ ᱟᱨ ᱪᱷᱳᱴᱩ ᱢᱮᱱᱟᱭᱟ ᱟᱨ ᱦᱤᱡᱩᱜ ᱠᱟᱱᱟᱭ ᱱᱟᱦᱟᱜ ᱢᱮᱰᱟᱢ ᱴᱟᱜ᱾ ᱛᱚ ᱮᱭᱥᱮ ᱜᱮᱞᱮ ᱪᱟᱞᱟᱜ ᱠᱟᱱᱟ ᱫᱟᱬᱟᱱ᱾ ᱛᱮᱦᱮᱧ ᱫᱚ ᱠᱟᱹᱢᱤ ᱵᱟᱝ ᱪᱟᱞᱟᱣ ᱦᱩᱭ ᱠᱟᱱᱟ, ᱪᱷᱩᱴᱤ ᱛᱟᱦᱮᱸ ᱞᱮᱱᱟ ᱚᱱᱟᱛᱮ᱾ ᱟᱨ ᱟᱞᱮ ᱪᱷᱳᱴᱩ ᱪᱮᱫ ᱧᱟᱢ ᱟᱠᱟᱫᱟᱭ? ᱪᱮᱫ ᱛᱟᱦᱮᱸ ᱞᱮᱱᱟ ᱚᱱᱟᱨᱮ? ᱚᱸᱰᱮ ᱜᱟᱹᱰᱤ᱾ ᱚ, ᱱᱚᱰᱮ ᱫᱚ ᱨᱤᱢᱳᱴ ᱵᱟᱞᱟ ᱜᱟᱹᱰᱤ ᱴᱟᱜ ᱛᱟᱦᱮᱸ ᱞᱮᱱᱟ ᱫᱟᱫᱟ ᱦᱟᱜ, ᱦᱮᱸᱥᱮ? ᱦᱮᱸ᱾ ᱚᱠᱚᱭ, ᱟᱢᱟᱜ ᱛᱷᱟᱨ ᱜᱟᱹᱰᱤ? ᱛᱷᱟᱨ ᱜᱟᱹᱰᱤ ᱫᱚ ᱫᱟᱫᱟ ᱦᱟᱜ᱾ ᱦᱚᱸ᱾ ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ᱾ ᱟᱹᱰᱤ ᱫᱤᱱ ᱯᱚᱨᱮ ᱱᱟᱜ ᱫᱚᱞᱢᱟ ᱪᱟᱞᱟᱜ ᱦᱩᱭᱩᱜ ᱠᱟᱱᱟ᱾ ᱪᱮᱫ ᱠᱚᱠᱚ ᱵᱮᱱᱟᱣ ᱟᱠᱟᱫ ᱧᱮᱞᱟᱵᱚᱱ᱾ ᱢᱮᱰᱟᱢ ᱦᱚᱸ ᱦᱤᱡᱩᱜ ᱠᱟᱱᱟᱭ, ᱱᱩᱭ ᱦᱚᱸ ᱨᱮᱰᱤᱭᱮᱱᱟᱭ᱾ ᱪᱚᱞᱚ ᱛᱚᱵᱮ ᱪᱟᱞᱟᱜ ᱟᱵᱚᱱ ᱱᱤᱛᱚᱜ ᱫᱚ ᱫᱚᱞᱢᱟ ᱥᱮᱱ᱾ ᱞᱮ ᱥᱮᱴᱮᱨ ᱮᱱᱟ ᱫᱟᱞᱢᱟ, ᱫᱟᱞᱢᱟ ᱜᱮᱴ ᱞᱮ ᱥᱮᱴᱮᱨ ᱮᱱᱟ᱾ ᱟᱨ ᱱᱚᱰᱮ ᱢᱤᱫᱴᱮᱱ ᱴᱩᱨᱤᱥᱴ ᱜᱟᱹᱰᱤ ᱦᱮᱡ ᱮᱱᱟ, ᱛᱚ ᱴᱩᱨᱤᱥᱴ ᱠᱚ ᱟᱹᱜᱩ ᱠᱚᱣᱟ᱾ ᱱᱮᱛᱟᱨ ᱫᱚ ᱜᱟᱹᱰᱤ ᱪᱮᱧᱡᱽ ᱮᱱᱟ, ᱯᱟᱹᱦᱤᱞ ᱱᱚᱝᱠᱟ ᱵᱟᱭ ᱛᱟᱦᱮᱸ ᱞᱮᱱᱟ᱾ ᱤᱧᱤᱧ ᱪᱟᱹᱞᱩᱭᱮᱫ ᱛᱟᱦᱮᱸᱫ ᱯᱟᱹᱦᱤᱞ ᱫᱟᱞᱢᱟ ᱨᱮᱱᱟᱜ ᱜᱟᱹᱰᱤ, ᱩᱱ ᱨᱮᱫᱚ ᱠᱟᱹᱴᱤᱡ ᱮᱴᱟᱜ ᱨᱚᱠᱚᱢ ᱛᱟᱦᱮᱸ ᱞᱮᱱᱟ᱾ ᱟᱨ ᱱᱚᱰᱮ ᱢᱮᱱᱟᱜᱼᱟ ᱯᱷᱳᱴᱳ ᱥᱩᱴ ᱵᱟᱞᱟ ᱡᱟᱭᱜᱟ, ᱱᱚᱜᱼᱚ ᱱᱚᱰᱮ ᱜᱮ ᱦᱚᱲ ᱠᱚ ᱫᱚᱢᱮ ᱠᱚ ᱯᱷᱳᱴᱳᱜᱼᱟ ᱟᱭ ᱞᱟᱵᱷ ᱫᱟᱞᱢᱟ ᱨᱮ᱾ ᱢᱟᱲᱟᱝ ᱥᱮᱫ ᱨᱮ ᱢᱮᱱᱟᱜ ᱛᱤᱛᱞᱤ ᱵᱟᱞᱟ ᱜᱮ, ᱪᱟᱞᱟᱜ ᱠᱟᱱᱟᱞᱮ ᱱᱟᱦᱟᱜ᱾ ᱚᱱᱛᱮ ᱨᱮ ᱢᱮᱱᱟᱜᱼᱟ ᱤᱭᱟᱹ, ᱫᱟᱨᱮ ᱪᱮᱛᱟᱱ ᱪᱮᱛᱟᱱ ᱛᱮ ᱛᱟᱲᱟᱢ ᱛᱮᱱᱟᱜ᱾ ᱪᱮᱫ ᱪᱚᱝ ᱠᱚ ᱢᱮᱛᱟᱜᱼᱟ, ᱵᱟᱹᱧ ᱩᱭᱦᱟᱹᱨᱮᱫ ᱩᱱᱟᱹᱜ ᱵᱮᱥ ᱠᱟᱛᱮ᱾ ᱛᱚ ᱪᱚᱞᱚ ᱢᱟᱲᱟᱝ ᱥᱮᱱ ᱵᱚ ᱪᱟᱞᱟᱜᱼᱟ ᱟᱨ ᱵᱚᱱ ᱧᱮᱞᱟ ᱱᱟᱦᱟᱜ ᱚᱱᱛᱮ ᱪᱮᱫ ᱠᱚ ᱢᱮᱱᱟᱜᱼᱟ᱾ ᱠᱚ ᱪᱟᱹᱵᱤ ᱠᱟᱜᱼᱟ, ᱦᱚᱲ ᱠᱚ ᱵᱟᱹᱱᱩᱜ ᱠᱚᱣᱟ᱾ ᱟᱞᱮ ᱫᱚᱞᱮ ᱵᱚᱞᱚᱜ ᱠᱟᱱ ᱛᱟᱦᱮᱸ, ᱦᱚᱲ ᱠᱚ ᱛᱟᱦᱮᱱᱟᱠᱚ ᱛᱚᱵᱮ ᱥᱮ ᱚᱠᱚᱭ ᱡᱷᱤᱡ ᱟᱢᱟᱭ? ᱛᱚ ᱥᱴᱮᱪᱩ ᱦᱟᱹᱛᱤ ᱠᱚ ᱵᱮᱱᱟᱣ ᱟᱠᱟᱫ ᱠᱚᱣᱟ ᱠᱚ, ᱦᱟᱱᱠᱩ ᱧᱮᱞ ᱠᱚ, ᱨᱤᱭᱮᱞ ᱦᱟᱹᱛᱤ ᱞᱮᱠᱟ᱾ ᱵᱟᱞᱮ ᱵᱚᱞᱚᱜ ᱠᱟᱱᱟ ᱱᱟᱦᱟᱜ ᱵᱷᱤᱛᱤᱨ ᱥᱮᱱ ᱫᱚ, ᱪᱟᱹᱵᱤ ᱞᱟᱜᱟᱣ ᱢᱮᱱᱟᱜᱼᱟ ᱱᱚᱰᱮ᱾ ᱛᱚ ᱪᱚᱞᱚ ᱛᱚᱵᱮ ᱱᱤᱛᱚᱜ ᱫᱚ ᱮᱴᱟᱜ ᱥᱮᱱ ᱵᱚ ᱪᱟᱞᱟᱜᱼᱟ, ᱢᱟᱲᱟᱝ ᱥᱮᱱ ᱱᱟᱦᱟᱜ᱾ ᱦᱟᱱᱛᱮ ᱵᱚ ᱪᱟᱞᱟᱜᱼᱟ, ᱦᱤᱨᱚᱱ ᱯᱟᱨᱠ ᱥᱮᱱ ᱵᱚ ᱪᱟᱞᱟᱜᱼᱟ, ᱚᱱᱛᱮᱱᱟᱜ ᱱᱟᱡᱟᱨᱟ ᱵᱚ ᱧᱮᱞᱟ᱾ ᱟᱹᱰᱤ ᱫᱤᱱ ᱯᱚᱨᱮ ᱦᱮᱡ ᱦᱩᱭᱩᱜ ᱠᱟᱱᱟ᱾ ᱱᱩᱱᱟᱹᱜ ᱫᱤᱱ ᱦᱩᱭᱱᱟ ᱩᱱᱤ ᱦᱤᱨᱚᱱ ᱯᱟᱨᱠ ᱵᱟᱭ ᱧᱮᱞ ᱟᱠᱟᱫᱼᱟ᱾ ᱭᱟ, ᱦᱤᱨᱚᱱ ᱯᱟᱨᱠ ᱫᱚ ᱞᱟᱛᱟᱨ ᱨᱮᱜᱮ ᱢᱮᱱᱟᱜᱼᱟ, ᱪᱮᱛᱟᱱ ᱨᱮᱫᱚ ᱪᱮᱫ ᱦᱚᱸ ᱵᱟᱹᱱᱩᱜᱼᱟ᱾ ᱵᱟᱹᱧ ᱦᱮᱡ ᱠᱟᱱᱟ, ᱠᱷᱟᱱ ᱫᱚ ᱪᱤᱠᱟᱹᱧ ᱵᱟᱲᱟᱭᱟ ᱚᱱᱟᱴᱟᱜ ᱫᱚ? ᱦᱤᱨᱚᱱ ᱯᱟᱨᱠ, ᱦᱟᱹᱛᱤ ᱠᱚ ᱡᱮᱛᱮ ᱦᱟᱱᱛᱮ ᱨᱮ ᱢᱮᱱᱟᱜ ᱠᱚᱣᱟ, ᱚᱱᱛᱮ ᱨᱮᱠᱚ ᱛᱟᱦᱮᱱᱟ᱾ ᱯᱟᱹᱦᱤᱞ ᱫᱚ ᱚᱱᱮ ᱚᱱᱟ ᱚᱲᱟᱜ ᱨᱮ ᱢᱟᱲᱟᱝ ᱨᱮ ᱥᱤᱫᱷᱟᱹ ᱧᱮᱞᱚᱜᱼᱟ᱾ ᱮ ᱡᱮᱴᱷᱟᱹ, ᱟᱞᱚᱢ ᱫᱟᱹᱲᱟ, ᱜᱟᱹᱰᱤ ᱦᱤᱡᱩᱜ ᱠᱟᱱᱟ᱾ ᱚᱱᱛᱮ ᱨᱮ ᱛᱟᱦᱮᱱᱟ, ᱦᱟᱹᱛᱤ ᱛᱟᱦᱮᱱ ᱠᱟᱱ ᱛᱟᱦᱮᱸᱫ ᱯᱟᱹᱦᱤᱞ᱾ ᱱᱮᱛᱟᱨ ᱫᱚ ᱦᱟᱱᱛᱮ ᱠᱚ ᱥᱤᱯᱷᱴ ᱟᱠᱟᱫᱮᱭᱟ᱾ ᱧᱮᱞᱮᱭᱟᱵᱚᱱ, ᱪᱚᱞᱚ ᱛᱚᱵᱮ᱾ ᱟᱨ ᱞᱮ ᱪᱷᱳᱴᱳ ᱫᱚ ᱯᱩᱨᱟᱹᱭ ᱵᱚᱫᱢᱟᱥᱮ, ᱛᱤᱸᱜᱩ ᱛᱷᱤᱨ ᱜᱮ ᱵᱟᱭ ᱛᱟᱦᱮᱱ ᱠᱟᱱᱟ᱾ ᱚᱱᱛᱮ ᱨᱮᱠᱚ ᱵᱮᱱᱟᱣ ᱟᱠᱟᱫ ᱠᱚᱴᱮᱡᱽ ᱠᱚ ᱱᱟᱦᱟᱜ, ᱚᱱᱟ ᱠᱚᱦᱚᱸ ᱵᱚᱱ ᱧᱮᱞᱟ᱾ ᱵᱚᱞᱚᱭᱮᱱᱟᱞᱮ ᱱᱤᱛᱚᱜ ᱟᱞᱮ ᱜᱮᱴ ᱨᱮ᱾ ᱚᱸᱰᱮ ᱦᱩᱰᱤᱧ ᱦᱩᱰᱤᱧ ᱡᱷᱤᱞ ᱢᱮᱱᱟᱜᱼᱟ, ᱡᱷᱟᱨᱱᱟ ᱞᱮᱠᱟᱱᱟᱜ ᱠᱟᱱᱟ᱾ ᱫᱟᱜ ᱦᱟᱱᱛᱮ ᱠᱷᱚᱱ ᱞᱤᱸᱜᱤ ᱞᱤᱸᱜᱤ ᱛᱮ ᱦᱤᱡᱩᱜᱼᱟ ᱵᱩᱨᱩ ᱨᱮᱱᱟᱜ᱾ ᱚᱱᱟ ᱫᱟᱨᱮ ᱠᱚᱨᱮ ᱧᱩᱛᱩᱢ ᱠᱚᱦᱚᱸ ᱠᱚ ᱚᱞ ᱟᱠᱟᱫᱼᱟ᱾ ᱡᱟᱢᱵᱟ᱾ ᱜᱟᱹᱰᱤ ᱦᱤᱡᱩᱜ ᱠᱟᱱᱟ᱾ ᱪᱚᱞᱚ ᱛᱚᱵᱮ ᱪᱟᱞᱟᱜ ᱟᱵᱚᱱ ᱢᱟᱲᱟᱝ ᱥᱮᱫ᱾ ᱱᱚᱰᱮ ᱵᱳᱨᱰ ᱠᱚ ᱞᱟᱜᱟᱣ ᱢᱮᱱᱟᱜᱼᱟ, ᱪᱮᱫ ᱪᱮᱫ ᱠᱚ ᱢᱮᱱᱟᱜᱼᱟ ᱚᱱᱟ ᱠᱚᱠᱚ ᱚᱞ ᱟᱠᱟᱫᱼᱟ ᱱᱚᱰᱮ᱾ ᱮᱞᱤᱯᱷᱮᱱᱴ ᱪᱮᱫ ᱠᱟᱱᱟ? ᱮᱱᱠᱞᱳᱡᱟᱨ᱾ ᱱᱚᱣᱟ ᱠᱚ ᱠᱟᱱᱟ ᱪᱮᱫ ᱠᱚ ᱚᱞ ᱢᱮᱱᱟᱜᱼᱟ᱾ ᱱᱚᱛᱮ ᱵᱚ ᱪᱟᱞᱟᱜᱼᱟ᱾ ᱛᱚ ᱡᱚᱛᱚ ᱱᱚᱜᱼᱚ ᱱᱚᱛᱮ ᱨᱮᱜᱮ ᱢᱮᱱᱟᱜᱼᱟ᱾ ᱱᱚᱛᱮ ᱨᱮ ᱦᱚᱲ ᱠᱚᱠᱚ ᱛᱟᱦᱮᱱ ᱠᱟᱱᱟ ᱯᱟᱞᱮ, ᱜᱟᱹᱰᱤ ᱠᱚᱦᱚᱸ ᱢᱮᱱᱟᱜᱼᱟ ᱚᱸᱰᱮ᱾ ᱧᱮᱞ ᱢᱮᱥᱮ᱾ ᱚᱱᱛᱮ ᱨᱮ ᱠᱚᱴᱮᱡᱽ ᱠᱚ ᱢᱮᱱᱟᱜᱼᱟ, ᱱᱚᱣᱟ ᱠᱚᱨᱮ ᱥᱴᱮ ᱫᱟᱲᱮᱭᱟᱜᱼᱟ ᱯᱮ ᱵᱷᱟᱲᱟ ᱛᱮ ᱦᱟᱛᱟᱣ ᱠᱟᱛᱮ᱾ ᱛᱚ ᱛᱟᱦᱮᱱ ᱠᱟᱱᱟ ᱠᱚ ᱱᱟᱜ, ᱱᱚᱣᱟ ᱠᱚᱨᱮ ᱜᱟᱹᱰᱤ ᱠᱚ ᱢᱮᱱᱟᱜᱼᱟ᱾ ᱱᱚᱛᱮ ᱵᱚ ᱪᱟᱞᱟᱜᱼᱟ᱾ ᱟᱨ ᱱᱩᱠᱩ ᱱᱚᱰᱮ ᱰᱤᱭᱟᱨ ᱯᱟᱨᱠ, ᱥᱟᱢᱵᱟᱨ, ᱥᱟᱢᱵᱟᱨ ᱠᱚ ᱢᱮᱛᱟ ᱠᱚᱣᱟ᱾ ᱱᱩᱠᱩ ᱫᱚ ᱦᱤᱨᱟᱹᱱ ᱫᱚ ᱵᱟᱝ ᱠᱟᱱᱟ ᱠᱚ, ᱦᱟᱱᱠᱩ ᱦᱤᱨᱟᱹᱱ ᱠᱟᱱᱟ ᱠᱚ, ᱩᱱᱠᱩ ᱢᱟᱲᱟᱝ ᱥᱮᱫ᱾ ᱱᱩᱠᱩ ᱫᱷᱟᱨᱟ ᱦᱤᱨᱟᱹᱱ᱾ ᱵᱟᱠᱷᱨᱤ ᱵᱟᱝ ᱠᱟᱱᱟ ᱡᱮᱴᱩ, ᱯᱩᱨᱟᱹ ᱢᱮᱱᱟᱜ ᱠᱚᱣᱟ ᱦᱤᱨᱟᱹᱱ᱾ ᱟᱨ ᱟᱞᱮ ᱥᱩᱨ ᱨᱮᱠᱚ ᱦᱮᱡ ᱟᱠᱟᱱᱟ ᱱᱚᱰᱮ᱾ ᱱᱩᱠᱩ ᱫᱟᱹᱲ ᱵᱟᱠᱚ ᱫᱟᱹᱲᱟ ᱥᱮ? ᱫᱟᱹᱲ ᱫᱚ ᱯᱟᱹᱨᱠᱟᱹᱣ ᱪᱟᱵᱟ ᱟᱠᱟᱱᱟ ᱠᱚ ᱦᱚᱲ ᱧᱮᱞ ᱧᱮᱞ ᱛᱮ᱾ ᱩᱱᱠᱩ ᱫᱚ ᱥᱟᱢᱵᱟᱨ ᱠᱟᱱᱟ ᱠᱚ, ᱱᱩᱠᱩ ᱫᱚ ᱠᱟᱱᱟ ᱠᱚ ᱦᱤᱨᱟᱹᱱ᱾ ᱛᱤᱱᱟᱹᱜ ᱢᱟᱨᱟᱝ ᱛᱮ ᱢᱮᱱᱟᱜᱼᱟ ᱱᱚᱣᱟ ᱮᱨᱤᱭᱟ ᱨᱮ? ᱱᱚᱣᱟ ᱵᱷᱤᱛᱤᱨ ᱨᱮᱜᱮ ᱠᱚ ᱱᱚᱰᱮ ᱠᱚ ᱚᱞ ᱟᱠᱟᱫ, "हिरन को बाहर से खाना चारा देना मना है", ᱢᱟᱱᱮ ᱡᱚᱢᱟᱜ ᱠᱚᱠᱚ ᱮᱢ ᱵᱟᱲᱟ ᱟᱠᱚᱣᱟ, ᱯᱟᱞᱦᱟ ᱠᱚ᱾ ᱟᱨ ᱟᱞᱮ ᱪᱷᱳᱴᱩ ᱫᱚ ᱚᱠᱟ ᱪᱟᱞᱟᱜ ᱠᱟᱱᱟ? ᱱᱚᱰᱮ ᱫᱚ ᱠᱟᱱᱟ ᱢᱟᱰ ᱦᱟᱣᱩᱥ᱾ ᱟᱪᱪᱷᱟ, ᱢᱟᱰ ᱦᱟᱣᱩᱥ ᱠᱚ ᱢᱮᱱᱟᱜᱼᱟ᱾ ᱪᱚᱞᱚ ᱛᱚᱵᱮ ᱵᱷᱤᱛᱤᱨ ᱥᱮᱱ ᱵᱚ ᱵᱚᱞᱚᱜᱼᱟ, ᱠᱟᱹᱴᱤᱡ ᱯᱷᱳᱴᱳ ᱣᱳᱴᱳ ᱠᱷᱤᱪᱟᱹᱣ ᱵᱟᱲᱟᱜ ᱟᱞᱮ ᱱᱟᱦᱟᱜ᱾ ᱩᱥᱠᱮ ᱵᱟᱫ ᱟᱨ ᱢᱟᱲᱟᱝ ᱥᱮᱱ ᱞᱮ ᱪᱟᱞᱟᱜᱼᱟ᱾ ᱯᱷᱳᱴᱳ ᱥᱩᱴ ᱵᱟᱠᱷᱨᱟ ᱠᱚ ᱵᱮᱱᱟᱣ ᱟᱠᱟᱫ ᱚᱱᱟ ᱠᱚ᱾ ᱛᱤᱱᱟᱹᱜ ᱠᱚ ᱯᱷᱳᱴᱳ ᱵᱟᱲᱟᱜᱼᱟ, ᱧᱮᱞ ᱠᱟᱜ ᱠᱚ᱾ ᱚᱱᱟ ᱫᱚ ᱯᱷᱚᱨᱮᱥᱴ ᱵᱟᱞᱟ ᱠᱚᱣᱟᱜ ᱜᱮ ᱜᱟᱹᱰᱤ ᱠᱟᱱᱟ᱾ ᱪᱚᱞᱚ ᱛᱚᱵᱮ ᱯᱷᱳᱴᱳ ᱦᱩᱭᱩᱜᱼᱟ ᱚᱱᱟ ᱠᱚᱨᱮ᱾ ᱦᱮᱸ, ᱚᱱᱟ ᱠᱚᱨᱮ ᱞᱟᱭᱤᱴ ᱡᱩᱞᱩᱜ ᱠᱷᱟᱱ᱾ ᱦᱮᱸ ᱪᱷᱳᱴᱩ, ᱯᱷᱳᱴᱳ ᱟᱢ ᱥᱮ? ᱦᱚᱲ ᱠᱚ ᱢᱮᱱᱟᱜ ᱠᱚᱣᱟ ᱚᱱᱟ ᱠᱚᱨᱮ, ᱟᱣᱟᱡᱽ ᱟᱸᱡᱚᱢᱚᱜ ᱠᱟᱱᱟ᱾ ᱟᱞᱮ ᱪᱷᱳᱴᱩ ᱛᱟᱞᱮ ᱫᱚ ᱵᱚᱞᱚᱭ ᱟᱹᱜᱩ ᱠᱟᱜᱼᱟ᱾ ᱵᱚᱞ ᱠᱚ ᱯᱩᱨᱟᱹᱭ ᱠᱷᱮᱞ ᱵᱟᱲᱟᱭᱮᱫᱼᱟ ᱱᱚᱛᱮ ᱨᱮ᱾ ᱦᱟᱱᱮ ᱯᱷᱳᱴᱳ ᱥᱩᱴ ᱞᱟᱹᱜᱤᱫ ᱯᱳᱡᱽ ᱮ ᱮᱢ ᱠᱟᱜᱼᱟ᱾ ᱦᱟᱱᱛᱮ ᱨᱮ ᱪᱮᱫ ᱞᱮᱠᱟ ᱨᱟᱜ ᱮ? ᱪᱤᱞᱤ ᱨᱟᱜ ᱮ? ᱢᱚᱥᱛ ᱧᱮᱞᱚᱜ ᱠᱟᱱᱟ ᱡᱟᱭᱜᱟᱴᱟ ᱮᱠᱫᱚᱢ᱾ ᱱᱤᱛᱚᱜ ᱞᱮ ᱥᱮᱴᱮᱨ ᱟᱠᱟᱱᱟ᱾ ᱱᱚᱰᱮ ᱢᱮᱱᱟᱜᱼᱟ ᱵᱟᱴᱟᱨᱯᱷᱞᱟᱭ ᱯᱟᱨᱠ᱾ ᱚᱱᱟ ᱵᱷᱤᱛᱤᱨ ᱨᱮ ᱢᱮᱱᱟᱜ ᱠᱚᱣᱟ ᱛᱤᱛᱞᱤ, ᱛᱤᱛᱞᱤ, ᱛᱤᱛᱞᱤ᱾ ᱟᱵᱚ ᱫᱚ ᱪᱤᱞᱤ ᱵᱚᱱ ᱢᱮᱛᱟ ᱠᱚᱣᱟ? ᱯᱟᱛᱱᱤ᱾ ᱱᱚᱰᱮ ᱢᱮᱱᱟᱜ ᱠᱚᱣᱟ, ᱛᱤᱱᱟᱹᱜ ᱨᱚᱠᱚᱢ ᱵᱚᱞᱮ ᱛᱤᱛᱞᱤ ᱢᱮᱱᱟᱜ ᱠᱚᱣᱟ᱾ ᱡᱩᱵᱽᱞᱤ ᱯᱟᱨᱠ ᱨᱮᱦᱚᱸ ᱢᱮᱱᱟᱜᱼᱟ ᱵᱟᱴᱟᱨᱯᱷᱞᱟᱭ ᱯᱟᱨᱠ, ᱛᱚ ᱚᱱᱟ ᱵᱮᱥᱟ ᱠᱟᱹᱴᱤᱡ ᱪᱟᱹᱞᱩ ᱟᱠᱟᱱᱟ᱾ ᱱᱚᱣᱟ ᱫᱚ ᱯᱟᱞᱮᱱ ᱪᱟᱹᱞᱩ ᱟᱠᱟᱱᱟ ᱥᱮ ᱵᱟᱝ, ᱦᱚᱲ ᱠᱚ ᱵᱟᱠᱚ ᱧᱮᱞᱚᱜ ᱠᱟᱱᱟ᱾ ᱛᱤᱛᱞᱤ ᱠᱚ ᱛᱟᱦᱮᱱ ᱞᱟᱹᱜᱤᱫ ᱚᱱᱟ ᱵᱟᱦᱟ ᱠᱚ, ᱨᱟᱥᱟ ᱪᱟᱯᱮᱡ ᱞᱟᱹᱜᱤᱫ ᱵᱟᱦᱟ ᱠᱚᱠᱚ ᱨᱚᱦᱚᱭ ᱟᱠᱟᱫ ᱫᱚᱢᱮ᱾ ᱴᱷᱤᱠ ᱜᱮᱭᱟ, ᱚᱱᱟ ᱫᱚ ᱱᱤᱭᱩ ᱦᱩᱭ ᱠᱟᱱᱟ ᱱᱟᱦᱟᱜ ᱤᱧ ᱦᱮᱡ ᱠᱟᱛᱮ, ᱢᱟᱱᱮ ᱵᱚᱦᱩᱛ ᱫᱤᱱ ᱯᱚᱨᱮᱧ ᱦᱤᱡᱩᱜ ᱠᱟᱱᱟ᱾ ᱵᱮᱥ ᱧᱮᱞᱚᱜ ᱠᱟᱱᱟ ᱡᱟᱭᱜᱟᱴᱟᱜ᱾ ᱦᱟᱱᱟ ᱢᱟᱲᱟᱝ ᱨᱮ ᱢᱮᱱᱟᱭ ᱦᱟᱹᱛᱤ᱾ ᱛᱚ ᱪᱚᱞᱚ ᱛᱚᱵᱮ ᱪᱟᱞᱟᱜ ᱟᱵᱚᱱ, ᱧᱮᱞᱮᱭᱟᱵᱚᱱ ᱦᱟᱹᱛᱤ᱾ ᱟᱨ ᱱᱚᱜᱼᱚᱭ ᱧᱮᱞ ᱯᱮ ᱦᱟᱹᱛᱤ᱾ ᱵᱚᱦᱩᱛ ᱥᱮᱬᱟ᱾ ᱦᱟᱹᱛᱤ ᱴᱷᱮᱱᱮᱢ ᱪᱟᱞᱟᱜᱼᱟ? ᱦᱟᱹᱛᱤ ᱴᱷᱮᱱᱮᱢ ᱪᱟᱞᱟᱜᱼᱟ? ᱵᱚᱛᱚᱨ ᱵᱟᱢ ᱵᱩᱡᱷᱟᱹᱣ? ᱛᱚᱵᱮ ᱞᱮᱵᱮᱫ ᱠᱟᱛᱮ ᱪᱟᱯᱲᱩ ᱠᱚᱢᱟᱭ᱾ ᱦᱟᱸᱰᱮ ᱫᱮᱞᱟ ᱱᱟ, ᱦᱩᱰᱤᱧ ᱦᱟᱹᱛᱤ ᱧᱮᱞᱮᱢ ᱫᱮᱞᱟ᱾ ᱫᱮᱞᱟ ᱱᱚᱰᱮ ᱧᱮᱞᱮᱭᱟᱵᱚᱱ ᱦᱩᱰᱤᱧ ᱦᱟᱹᱛᱤ᱾ ᱱᱩᱭ ᱫᱚ ᱠᱟᱱᱟᱭ ᱢᱟᱨᱟᱝ ᱦᱟᱹᱛᱤ ᱟᱨ ᱱᱚᱰᱮ ᱢᱮᱱᱟᱭ ᱢᱤᱫᱴᱟᱝ ᱦᱩᱰᱤᱧ ᱪᱷᱩᱴᱠᱟᱹ ᱵᱟᱞᱟ ᱦᱟᱹᱛᱤ᱾ ᱮᱭ᱾ ᱦᱩᱰᱤᱧ ᱦᱟᱹᱛᱤ ᱠᱟᱱᱟᱭ ᱥᱮ? ᱦᱟᱹᱱᱤ ᱧᱮᱞᱮ, ᱟᱭ, ᱟᱭ᱾ ᱮᱵᱟᱨᱮ, ᱮᱵᱟᱨᱮ, ᱮᱵᱟᱨᱮ᱾ ᱵᱚᱛᱚᱨ ᱮᱱᱟ ᱪᱷᱩᱴᱩ᱾ ᱩᱱᱤ ᱧᱮᱞᱮ ᱢᱮ ᱱᱤ᱾ ᱪᱮᱫ ᱞᱮᱠᱟ ᱠᱚᱭᱚᱜ ᱮᱭᱟ, ᱧᱮᱞ ᱢᱮ᱾ ᱠᱷᱟᱛᱟᱨᱱᱟᱠ ᱥᱩᱬ ᱠᱚ ᱤᱭᱟᱹᱭᱮᱫ ᱱᱚᱛᱮ ᱜᱮ᱾ ᱟᱨ ᱢᱤᱫᱴᱟᱝ ᱫᱚ ᱦᱟᱸᱰᱮ ᱢᱮᱱᱟᱭᱟ᱾ ᱩᱱᱤ ᱫᱚ ᱦᱩᱰᱤᱧ ᱦᱟᱹᱛᱤ ᱠᱟᱱᱟᱭ, ᱦᱩᱰᱤᱧ ᱦᱟᱹᱛᱤ᱾ ᱚᱱᱟ ᱵᱚᱞ ᱫᱚ ᱠᱷᱮᱞᱟᱭ᱾ ᱦᱮᱸ, ᱧᱮᱞᱮ ᱢᱮ, ᱟᱢ ᱞᱮᱠᱟ ᱵᱚᱞ ᱠᱷᱮᱞ ᱮᱱᱮ᱾ ᱵᱟᱵᱟ, ᱩᱱᱤ ᱦᱟᱹᱱᱤᱭᱟ ᱞᱮᱵᱮᱫ ᱮᱫ᱾ ᱦᱟᱹᱛᱤᱭᱟᱜ ᱵᱚᱞ ᱠᱟᱱᱟ᱾ ᱦᱮᱸ᱾ ᱟᱨ ᱵᱟᱠᱷᱟᱱ ᱟᱵᱚ ᱪᱟᱹᱞᱩᱭᱟᱵᱚ ᱥᱮ, ᱟᱫᱚ ᱩᱱᱠᱩ ᱠᱚ ᱯᱚᱴᱚᱨ ᱦᱚᱪᱚ ᱠᱚᱣᱟᱭ᱾ ᱫᱮᱢ ᱪᱤᱴᱟ, ᱫᱮᱢ, ᱥᱩᱨ ᱟᱞᱚᱢ ᱪᱟᱞᱟᱜ, ᱫᱮᱢ᱾ ᱥᱩᱨ ᱟᱞᱚᱢ ᱪᱟᱞᱟᱜ᱾ ᱦᱟᱹᱛᱤ ᱞᱮ ᱧᱮᱞᱮ ᱠᱟᱱᱟ ᱥᱩᱨ ᱠᱷᱚᱱ᱾ ᱟᱨ ᱟᱞᱮ ᱪᱷᱳᱴᱳ ᱫᱚ ᱪᱟᱞᱟᱣ ᱞᱮᱱᱟᱭ ᱛᱟᱭ ᱦᱩᱰᱤᱧ ᱦᱟᱹᱛᱤ ᱴᱷᱮᱱ᱾ ᱚᱸᱰᱮ ᱟᱞᱚᱢ ᱫᱮᱡᱚᱜᱼᱟ, ᱚᱱᱟ ᱫᱚ ᱧᱩᱨᱩᱜᱼᱟ, ᱚᱱᱟ ᱫᱚ ᱨᱟᱹᱯᱩᱫ ᱟᱠᱟᱱᱟ᱾ ᱞᱟᱹᱭ ᱢᱮᱥᱮ, ᱚᱱᱟ ᱦᱟᱹᱛᱤ ᱱᱚᱣᱟ ᱵᱚᱞᱚ ᱵᱚᱡᱽᱲᱟ ᱠᱟᱛᱮ ᱨᱟᱹᱯᱩᱫ ᱟᱠᱟᱫ ᱱᱚᱣᱟ ᱠᱚ ᱡᱚᱛᱚ᱾ ᱩᱱᱤ ᱧᱮᱞᱮ ᱯᱮ, ᱯᱩᱨᱟᱹ ᱡᱟᱸᱜᱟ ᱨᱮᱠᱚ ᱛᱚᱞ ᱟᱠᱟᱫᱮᱭᱟ᱾ ᱛᱚ ᱩᱱᱤᱭᱟᱜ ᱫᱚ ᱠᱚᱢ ᱡᱟᱸᱜᱟ ᱢᱮᱱᱟᱜ ᱛᱟᱭᱟ ᱥᱮ, ᱡᱟᱸᱜᱟ ᱨᱮᱠᱚ ᱛᱚᱞ ᱟᱠᱟᱫᱮᱭᱟ ᱢᱤᱫᱴᱟᱝ ᱛᱟᱭᱱᱚᱢ ᱨᱮᱱᱟᱜ ᱡᱚᱡᱚᱢ ᱡᱟᱸᱜᱟ ᱨᱮ᱾ ᱢᱟ ᱪᱷᱳᱴᱳ ᱪᱤᱠᱟᱹᱭᱮᱫ ᱟᱨ ᱚᱱᱠᱟ ᱫᱟᱞᱟᱭ ᱟᱨ ᱩᱥᱠᱮ ᱵᱟᱫᱮ ᱡᱚᱢᱟ ᱠᱚᱴᱟ ᱠᱟᱛᱮ ᱢᱟᱱᱮ᱾ ᱟᱨ ᱡᱚᱢᱟᱭ ᱛᱚ ᱡᱚᱛᱚ ᱵᱟᱭ ᱡᱚᱢᱟ, ᱚᱱᱟ ᱢᱚᱴᱟ ᱦᱟᱜ ᱴᱟᱜ ᱠᱚ ᱡᱚᱢᱟ ᱟᱨ ᱯᱟᱛᱞᱟ ᱦᱟᱜ ᱠᱚᱫᱚ ᱜᱤᱰᱤ ᱠᱟᱜᱼᱟᱭ᱾ ᱦᱟᱱᱮ ᱧᱮᱞᱮ ᱢᱮ, ᱵᱟᱥ ᱦᱩᱭᱱᱟ᱾ ᱦᱮᱸ? ᱧᱮᱞ ᱢᱮ ᱛᱤᱱᱟᱹᱜ ᱡᱩᱛ ᱡᱚᱢᱟᱭ, ᱚᱱᱟ ᱢᱚᱴᱟ ᱦᱟᱜ ᱠᱚ ᱡᱚᱢᱟᱭ, ᱚᱱᱟ ᱯᱟᱛᱞᱟ ᱦᱟᱜ ᱠᱚᱫᱚ ᱵᱟᱭ ᱡᱚᱢᱟ᱾ ᱵᱩᱥᱩᱵ ᱠᱚ ᱡᱚᱢᱟᱭ᱾ ᱟᱨ ᱦᱟᱱᱛᱮ ᱨᱮ ᱢᱤᱫᱴᱟᱝ ᱨᱤᱥᱚᱨᱴ ᱵᱮᱱᱟᱜ ᱠᱟᱱᱟ᱾ ᱚᱱᱟ ᱜᱮ ᱨᱟᱦᱩᱞ ᱛᱟᱠᱚ ᱠᱚ ᱵᱮᱱᱟᱣᱮᱫᱼᱟ ᱨᱤᱥᱚᱨᱴ᱾ ᱪᱚ ᱥᱮ ᱪᱟᱞᱟᱜ ᱟᱵᱚᱱ ᱠᱟᱹᱴᱤᱡ᱾ ᱴᱷᱤᱠ ᱜᱮᱭᱟ, ᱪᱚᱞᱚ ᱛᱚᱵᱮ᱾ ᱟᱨᱚ ᱠᱟᱹᱴᱤᱡ ᱦᱟᱱᱟ ᱢᱟᱲᱟᱝ ᱥᱮᱫ ᱞᱮ ᱪᱟᱞᱟᱜ ᱠᱟᱱᱟ᱾ ᱦᱟᱱᱛᱮ ᱪᱮᱫ ᱠᱚ ᱵᱮᱱᱟᱣᱮᱫ? ᱡᱚᱞᱫᱤ ᱟᱣ᱾ ᱫᱚ, ᱚᱸᱰᱮ ᱠᱚ ᱨᱟᱹᱯᱩᱫ ᱟᱠᱟᱫᱼᱟ ᱯᱟᱞᱮ, ᱦᱟᱹᱛᱤ ᱠᱚ ᱨᱟᱹᱯᱩᱫ ᱟᱠᱟᱫᱼᱟ ᱠᱚ᱾ ᱱᱚᱛᱮ ᱫᱚ ᱚᱠᱟ ᱪᱟᱞᱟᱜᱼᱟ? ᱱᱚᱝᱠᱟ ᱜᱮ? ᱱᱚᱝᱠᱟ ᱜᱮ ᱪᱟᱞᱟᱜᱼᱟ ᱚᱱᱟ ᱨᱤᱥᱚᱨᱴ ᱴᱟᱜ ᱦᱟᱱᱮ ᱦᱟᱸᱰᱮ᱾ ᱪᱟᱞᱟᱣ ᱞᱮᱱᱟ, ᱚᱱᱛᱮ ᱫᱚ ᱪᱮᱫ ᱦᱚᱸ ᱵᱟᱹᱱᱩᱜ ᱟᱱᱟ, ᱱᱤᱛᱚᱜ ᱵᱮᱱᱟᱜ ᱠᱟᱱᱟ ᱨᱤᱥᱚᱨᱴ ᱠᱚ᱾ ᱛᱚ ᱱᱤᱛᱚᱜ ᱟᱨᱚ ᱚᱱᱛᱮ ᱢᱟᱲᱟᱝ ᱥᱮᱱ ᱵᱚ ᱪᱟᱞᱟᱜᱼᱟ᱾ ᱟᱨ ᱚᱱᱟ ᱫᱟᱨᱮ ᱨᱮ ᱯᱩᱨᱟᱹ ᱩᱞ ᱡᱚ ᱟᱠᱟᱱᱟ ᱵᱷᱟᱹᱭ, ᱱᱤᱛᱚᱜ ᱤᱧ ᱫᱷᱮᱭᱟᱱᱟᱜ ᱠᱟᱱᱟ, ᱮᱱᱟᱝ ᱵᱟᱹᱧ ᱫᱷᱮᱭᱟᱱ ᱞᱮᱫᱼᱟ ᱤᱧ, ᱯᱩᱨᱟᱹ ᱡᱚ ᱟᱠᱟᱱᱟ ᱩᱞ᱾ ᱪᱚᱞᱚ ᱛᱚᱵᱮ ᱟᱨᱚ ᱪᱮᱫ ᱠᱚ ᱱᱟᱦᱟᱜ ᱢᱮᱱᱟᱜᱼᱟ, ᱧᱮᱞᱟᱵᱚᱱ ᱢᱟᱲᱟᱝ ᱥᱮᱱ᱾ ᱟᱨ ᱱᱤᱛᱚᱜ ᱞᱮ ᱦᱮᱡ ᱮᱱᱟ ᱟᱭ ᱞᱟᱵᱷ ᱫᱟᱞᱢᱟ᱾ ᱱᱚᱰᱮ ᱯᱷᱳᱴᱳ ᱵᱟᱠᱷᱨᱟ ᱞᱮ ᱦᱮᱡ ᱮᱱᱟ᱾ ᱱᱚᱰᱮ ᱢᱚᱥᱛ ᱜᱮᱭᱟ᱾ ᱟᱨ ᱚᱸᱰᱮ ᱢᱤᱫᱴᱟᱝ ᱜᱟᱹᱰᱤ ᱵᱟᱞᱟ ᱡᱟᱭ ᱢᱚᱪᱲᱟᱭᱟ ᱥᱮ ᱮᱠᱫᱚᱢ᱾ ᱠᱚᱴᱤ ᱢᱮᱱᱟᱜ ᱠᱚᱣᱟ ᱠᱚᱲᱟ ᱠᱚ᱾ ᱪᱤᱠᱟᱹᱭᱮᱫᱼᱟ ᱠᱚ ᱪᱚᱝ? ᱟᱹᱲᱤᱥ ᱜᱮᱠᱚ ᱟᱸᱡᱚᱢ ᱦᱚᱪᱚᱭ᱾ ᱪᱚᱞᱚ ᱛᱚᱵᱮ ᱱᱚᱰᱮ ᱯᱷᱳᱴᱳ ᱦᱩᱭᱩᱜᱼᱟ ᱱᱤᱛᱚᱜ ᱫᱚ᱾ ᱱᱤᱛᱚᱜ ᱫᱚ ᱧᱮᱞ ᱥᱟᱹᱛ ᱠᱮᱜᱼᱟ ᱞᱮ ᱫᱚᱞᱢᱟ᱾ ᱱᱤᱛᱚᱜ ᱫᱚᱞᱮ ᱚᱲᱟᱜ ᱥᱮᱫ ᱞᱮ ᱪᱟᱞᱟᱜ ᱠᱟᱱᱟ᱾ ᱟᱹᱰᱤ ᱜᱟᱱ ᱱᱟᱥᱛᱟ ᱟᱞᱮ ᱱᱟᱜ ᱢᱟᱲᱟᱝ ᱥᱮᱱ ᱨᱮ, ᱟᱨ ᱩᱥᱠᱮ ᱵᱟᱫᱽ ᱞᱮ ᱪᱟᱞᱟᱜᱼᱟ᱾ ᱱᱚᱜᱼᱚ ᱱᱚᱝᱠᱟ ᱛᱟᱦᱮᱸ ᱞᱮᱱᱟ ᱫᱚᱞᱢᱟ ᱨᱮᱱᱟᱜ ᱴᱨᱤᱯ ᱴᱟᱜ᱾ ᱛᱚ ᱪᱚᱞᱚ ᱛᱚᱵᱮ ᱪᱟᱞᱟᱜ ᱟᱵᱚᱱ ᱢᱟᱲᱟᱝ ᱥᱮᱱ ᱟᱨ ᱱᱟᱥᱛᱟ ᱟᱵᱚᱱ ᱱᱟᱜ, ᱩᱥᱠᱮ ᱵᱟᱫᱽ ᱱᱟᱜ ᱵᱚᱱ ᱧᱟᱯᱟᱢᱟ᱾ ᱟᱭᱤᱥᱠᱨᱤᱢ ᱞᱮ ᱡᱚᱢᱮᱜᱼᱟ, ᱚᱱᱟ ᱫᱚ ᱟᱭᱤᱥᱠᱨᱤᱢ ᱟᱨ ᱱᱚᱰᱮ ᱫᱚ ᱥᱟᱢᱳᱥᱟ, ᱟᱨ ᱚᱸᱰᱮ ᱵᱮᱱᱟᱜ ᱠᱟᱱ ᱛᱟᱞᱮᱭᱟ ᱱᱟᱜ ᱪᱤᱠᱮᱱ ᱪᱤᱞᱤ᱾ ᱟᱨ ᱱᱚᱣᱟ ᱦᱳᱴᱮᱞ ᱴᱟᱜ ᱫᱚ ᱢᱮᱱᱟᱜᱼᱟ ᱱᱟᱜ ᱱᱚᱣᱟ ᱪᱚᱠ ᱡᱟᱭᱜᱟ ᱨᱮ᱾ ᱦᱟᱱᱛᱮ ᱠᱷᱚᱱ ᱢᱮᱱ ᱨᱳᱰ ᱨᱮ ᱥᱮᱴᱮᱨ ᱠᱷᱟᱱ ᱠᱚ ᱦᱤᱡᱩᱜᱼᱟ, ᱱᱚᱣᱟ ᱫᱚ ᱡᱟᱲᱮᱰᱤ ᱵᱟᱞᱟ ᱨᱳᱰ ᱠᱟᱱᱟ᱾ ᱛᱚ ᱱᱚᱰᱮ ᱞᱮ ᱱᱟᱥᱛᱟᱜ ᱠᱟᱱᱟ ᱱᱤᱛᱚᱜ, ᱟᱨ ᱩᱥᱠᱮ ᱵᱟᱫᱽ ᱱᱟᱜ ᱚᱲᱟᱜ ᱥᱮᱱ ᱞᱮ ᱪᱟᱞᱟᱜᱼᱟ᱾ ᱦᱮᱡ ᱮᱱ ᱛᱟᱞᱮᱭᱟ ᱪᱤᱠᱮᱱ ᱪᱟᱣᱢᱤᱱ, ᱟᱨ ᱪᱤᱠᱮᱱ ᱫᱚ ᱵᱟᱭ ᱧᱮᱞᱚᱜ ᱠᱟᱱᱟ, ᱢᱮᱱᱟᱜ ᱜᱮᱭᱟ ᱱᱟᱜ ᱵᱷᱤᱛᱤᱨ ᱨᱮ ᱯᱚᱴᱚᱢ ᱟᱠᱟᱱᱟ᱾ ᱩᱱᱤ ᱫᱚ ᱡᱤᱞ ᱜᱮ ᱯᱟᱱᱛᱮ ᱵᱟᱲᱟᱭᱮᱫᱼᱟ ᱡᱮᱛᱮ᱾ ᱴᱷᱤᱠ ᱜᱮᱭᱟ, ᱪᱚᱞᱚ ᱛᱚᱵᱮ ᱡᱚᱢ ᱦᱩᱭᱩᱜᱼᱟ ᱪᱤᱠᱮᱱ ᱪᱟᱣᱢᱤᱱ᱾ ᱦᱮᱸ, ᱪᱷᱳᱴᱳ ᱡᱤᱞ ᱧᱟᱢ ᱟᱠᱟᱫᱼᱟᱭ᱾ ᱮᱵᱟᱨᱮ᱾ ᱦᱮᱸ ᱭᱟ, ᱡᱚᱢ ᱱᱟ ᱥᱴᱟᱭᱤᱞ ᱛᱟᱢ ᱫᱚ᱾